ᱡᱚᱦᱟᱨ ᱜᱮ ᱥᱟᱱᱟᱢ ᱭᱩᱴᱩᱵᱽ ᱜᱟᱛᱮ ᱠᱚ, ᱤᱧ ᱜᱮ ᱥᱩᱱᱤᱞ ᱧᱮᱞᱮᱫ ᱛᱟᱦᱮᱱᱟ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱯᱷᱨᱮᱱᱰ, ᱛᱮᱦᱮᱧᱟᱜ ᱵᱷᱤᱰᱤᱭᱳ ᱨᱮ ᱤᱧ ᱟᱯᱮᱧ ᱥᱮᱬᱟ ᱟᱯᱮᱭᱟ ᱡᱮ ᱡᱟᱦᱟᱸ ᱵᱷᱤᱰᱤᱭᱳ ᱥᱟᱵ ᱢᱮ ᱱᱤᱛᱚᱜ ᱤᱧ ᱛᱮᱭᱟᱨᱮᱫ ᱫᱚ, ᱚᱱᱟ ᱵᱷᱤᱰᱤᱭᱳ ᱨᱮᱱᱟᱜ ᱪᱮᱫ ᱪᱮᱫ ᱤᱧ ᱴᱮᱜᱽ ᱤᱧ ᱞᱟᱜᱟᱣ ᱠᱟᱫᱟ, ᱚᱱᱟ ᱴᱮᱜᱽ ᱟᱯᱮ ᱚᱠᱟᱨᱮ ᱧᱟᱢᱟ ᱯᱮ᱾ ᱡᱟᱦᱟᱸ ᱥᱟᱵ ᱢᱮ ᱡᱟᱦᱟᱸ ᱟᱢᱟᱜ ᱵᱷᱤᱰᱤᱭᱳ ᱨᱤᱞᱮᱴᱮᱰ ᱵᱷᱤᱰᱤᱭᱳ ᱵᱮᱱᱟᱣ ᱞᱮᱟᱢ, ᱚᱱᱟ ᱵᱷᱤᱰᱤᱭᱳ ᱨᱤᱞᱮᱴᱮᱰ ᱟᱢ ᱴᱮᱜᱽ ᱞᱟᱜᱟ ᱯᱩᱨᱟᱹᱣ ᱠᱟᱜ ᱨᱮᱦᱚᱸ, ᱮᱱ ᱨᱮᱦᱚᱸ ᱟᱨᱚ 500 ᱣᱟᱨᱰ ᱢᱚᱫᱽᱫᱷᱮ ᱟᱨᱚ ᱴᱮᱜᱽ ᱠᱚ, ᱢᱟᱱᱮ ᱡᱟᱦᱟᱸᱴᱟᱜ ᱜᱮᱢ ᱞᱟᱜᱟᱭᱟ, ᱡᱟᱦᱟᱸᱭ ᱜᱮ ᱡᱩᱫᱤ ᱭᱩᱴᱩᱵᱽ ᱨᱮ ᱥᱟᱨᱪᱟ, ᱚᱱᱟ ᱵᱷᱤᱰᱤᱭᱳ ᱴᱟᱜ ᱪᱤᱠᱟᱹᱛᱮ ᱟᱹᱜᱩᱭᱟ? ᱛᱚ ᱪᱮᱫ ᱪᱮᱫ ᱴᱮᱜᱽ ᱞᱟᱜᱟ ᱦᱩᱭᱩᱜᱼᱟ, ᱚᱠᱟᱨᱮ ᱧᱟᱢᱟ ᱯᱮ? ᱡᱩᱫᱤ ᱴᱮᱜᱽ ᱵᱟᱯᱮ ᱧᱟᱢᱮᱫᱼᱟ ᱯᱮ, ᱛᱟᱦᱚᱞᱮ ᱚᱱᱟᱜᱮ ᱟᱯᱮ ᱛᱮᱦᱮᱧ ᱱᱤᱭᱟᱹ ᱵᱷᱤᱰᱤᱭᱳ ᱨᱮᱧ ᱥᱮᱬᱟ ᱟᱯᱮᱭᱟ᱾ ᱤᱧ ᱛᱮᱦᱮᱧ ᱟᱯᱮ ᱯᱮᱭᱟ ᱴᱤᱯᱥ ᱤᱧ ᱥᱮᱭᱟᱨ ᱟᱯᱮ, ᱡᱟᱦᱟᱸ ᱫᱚ ᱟᱯᱮ ᱞᱟᱹᱜᱤᱫ ᱱᱚᱞᱮᱡᱮᱵᱚᱞ ᱜᱮᱭᱟ᱾ ᱛᱚ ᱢᱳᱵᱟᱭᱤᱞ ᱥᱠᱨᱤᱱ ᱨᱮ ᱪᱟᱞᱟᱜ ᱟᱵᱚ, ᱢᱳᱵᱟᱭᱤᱞ ᱥᱠᱨᱤᱱ ᱨᱮ ᱧᱮᱞ ᱟᱵᱚ ᱚᱠᱟ ᱯᱮᱭᱟ ᱴᱤᱯᱥ᱾ ᱛᱚ ᱜᱟᱛᱮ ᱠᱚ, ᱟᱯᱮ ᱭᱩᱴᱩᱵᱽ ᱨᱮ ᱦᱤᱡᱩᱜ ᱟᱯᱮ, ᱭᱩᱴᱩᱵᱽ ᱨᱮ ᱦᱮᱡ ᱠᱟᱛᱮ ᱭᱩᱴᱩᱵᱽ ᱱᱚᱣᱟ ᱞᱟᱲᱟ ᱜᱚᱫ ᱠᱟᱜ ᱯᱮ, ᱞᱟᱲᱟ ᱠᱟᱛᱮ ᱧᱮᱞ ᱯᱮ, ᱤᱱᱠᱟᱹ ᱡᱚᱠᱷᱚᱱ ᱞᱟᱲᱟᱜᱼᱟ ᱥᱮ ᱭᱩᱴᱩᱵᱽ ᱟᱯᱮ ᱞᱟᱲᱟ ᱠᱮᱫᱟ ᱯᱮ, ᱞᱟᱲᱟ ᱞᱮᱠᱷᱟᱱ ᱤᱱᱠᱟᱹ ᱞᱟᱲᱟᱜᱼᱟ᱾ ᱛᱚ ᱞᱟᱲᱟ ᱞᱮᱠᱷᱟᱱ ᱱᱚᱰᱮ ᱥᱟᱨᱪ ᱵᱚᱠᱥ ᱨᱮ ᱦᱤᱡᱩᱜ ᱟᱯᱮ, ᱥᱟᱨᱪ ᱵᱚᱠᱥ ᱨᱮ ᱥᱟᱨᱪ ᱟᱯᱮ, ᱟᱯᱮ ᱡᱟᱦᱟᱸ ᱴᱚᱯᱤᱠ ᱟᱛᱮᱫ ᱠᱟᱹᱢᱤ ᱠᱮᱫᱟ ᱯᱮ ᱥᱮ ᱡᱟᱦᱟᱸ ᱴᱚᱯᱤᱠ ᱞᱤᱭᱮ ᱵᱷᱤᱰᱤᱭᱳ ᱮᱫᱟ ᱯᱮ ᱥᱮ ᱚᱠᱟ ᱴᱚᱯᱤᱠ ᱟᱯᱮ ᱚᱠᱟ ᱴᱟᱭᱴᱮᱞ ᱯᱮ ᱮᱢᱟ ᱯᱮ, ᱚᱱᱟ ᱴᱚᱯᱤᱠ ᱜᱮ ᱱᱚᱰᱮ ᱚᱞ ᱟᱯᱮ᱾ ᱥᱟᱵ ᱢᱮ ᱱᱤᱛᱚᱜ ᱤᱧ ᱚᱞᱟ ᱨᱟᱢ ᱢᱟᱱᱰᱤᱭᱟᱜ ᱵᱷᱤᱰᱤᱭᱳ ᱥᱚᱢᱵᱚᱱᱫᱷᱮᱧ ᱚᱞᱟ᱾ ᱛᱚ ᱨᱟᱢ ᱢᱟᱱᱰᱤᱭᱟᱜ ᱵᱷᱤᱰᱤᱭᱳ ᱚᱞᱟ, ᱨᱟᱢ ᱢᱟᱱᱰᱤᱭᱟᱜ ᱥᱟᱱᱛᱟᱞᱤ ᱵᱷᱤᱰᱤᱭᱳ, ᱨᱟᱢ ᱢᱟᱱᱰᱤᱭᱟᱜ ᱥᱟᱱᱛᱟᱞᱤ ᱵᱷᱤᱰᱤᱭᱳ᱾ ᱥᱟᱵ ᱢᱮ ᱤᱧ ᱱᱚᱝᱠᱟ ᱨᱟᱢ ᱢᱟᱱᱰᱤᱭᱟᱜ ᱥᱟᱱᱛᱟᱞᱤ ᱵᱷᱤᱰᱤᱭᱳᱧ ᱚᱞ ᱠᱮᱫᱟ᱾ ᱛᱚ ᱮᱵᱟᱨᱮ ᱧᱮᱞ ᱯᱮ, ᱟᱯᱮ ᱱᱤᱛᱚᱜ ᱢᱤᱫᱴᱮᱱ ᱡᱤᱱᱤᱥ ᱧᱮᱞ ᱧᱟᱢᱟ ᱯᱮ, ᱱᱚᱰᱮ ᱧᱮᱞ ᱯᱮ, ᱱᱚᱰᱮ ᱛᱤᱱᱟᱹᱜ ᱜᱟᱱ ᱦᱮᱡ ᱟᱠᱟᱱᱟ, ᱧᱮᱞ ᱯᱮ ᱱᱚᱰᱮ ᱛᱤᱱᱟᱹᱜ ᱚᱱᱟ ᱨᱤᱞᱮᱴᱮᱰ ᱛᱤᱱᱟᱹᱜ ᱴᱮᱜᱽ ᱦᱮᱡ ᱟᱠᱟᱱᱟ, ᱧᱮᱞ ᱧᱟᱢᱮᱫᱼᱟ ᱯᱮ ᱟᱯᱮ ᱱᱚᱰᱮ ᱞᱟᱛᱟᱨ ᱨᱮ ᱧᱮᱞ ᱯᱮ, ᱚᱞᱨᱮᱰᱤ ᱚᱴᱳᱢᱮᱴᱤᱠᱞᱤ ᱛᱤᱱᱟᱹᱜ ᱜᱟᱱ ᱚᱴᱳᱢᱮᱴᱤᱠᱞᱤ ᱥᱳᱭᱮᱫᱟ, 10ᱴᱤ ᱥᱳᱭᱮᱫᱟ᱾ ᱛᱚ ᱟᱯᱮ ᱱᱚᱰᱮ ᱠᱷᱚᱱᱟᱜ ᱚᱱᱟ ᱠᱚ ᱢᱤᱫᱴᱤᱝ ᱢᱤᱫᱴᱤᱝ ᱱᱚᱝᱠᱟ ᱦᱟᱛᱟᱣ ᱠᱟᱛᱮᱫ, ᱱᱚᱰᱮ ᱠᱷᱚᱱᱟᱜ ᱱᱚᱝᱠᱟ ᱠᱚᱯᱤ ᱠᱟᱛᱮᱫ, ᱱᱚᱝᱠᱟ ᱠᱚᱯᱤ ᱠᱟᱛᱮᱫ ᱟᱯᱮ ᱟᱞᱟᱫᱟ ᱡᱟᱭᱜᱟ ᱨᱮ ᱥᱮᱵᱷ ᱠᱟᱛᱮᱫ ᱟᱵᱟᱨ ᱚᱱᱠᱟ ᱚᱱᱠᱟ ᱠᱟᱛᱮᱫ 10ᱴᱤ ᱠᱚᱯᱤᱭᱟᱯᱮ, ᱠᱤᱝᱵᱟ ᱟᱨᱚ ᱦᱚᱭᱛᱳ ᱱᱚᱣᱟ 10ᱴᱤ ᱠᱚᱯᱤ ᱦᱩᱭ ᱠᱮᱫᱟ ᱯᱮ, ᱱᱚᱣᱟ ᱠᱚᱯᱤ ᱦᱩᱭ ᱠᱟᱛᱮᱫ ᱟᱨᱚ ᱟᱞᱟᱫᱟ ᱠᱟᱛᱮᱫ ᱚᱞᱟᱯᱮ, ᱟᱨ ᱟᱞᱟᱫᱟ ᱠᱟᱛᱮᱫ ᱚᱞᱟᱯᱮ ᱵᱚᱞᱛᱮ ᱪᱮᱫᱠᱟ, ᱨᱟᱢ ᱢᱟᱱᱰᱤᱭᱟᱜ ᱱᱤᱭᱩ ᱵᱷᱤᱰᱤᱭᱳ ᱠᱤ ᱱᱚᱝᱠᱟ ᱨᱤᱞᱮᱴᱮᱰ ᱡᱟᱦᱟᱸ ᱜᱮ ᱵᱷᱤᱰᱤᱭᱳ ᱚᱞ ᱠᱮ ᱥᱟᱨᱪ ᱟᱯᱮ ᱱᱚᱰᱮ, ᱱᱚᱣᱟ ᱚᱱᱠᱟ ᱜᱮ ᱡᱷᱚᱛᱚ ᱴᱮᱜᱽ ᱠᱚ ᱠᱚᱯᱤᱭᱟᱯᱮ, ᱠᱚᱯᱤ ᱠᱟᱛᱮᱫ ᱟᱨᱚ ᱟᱯᱮᱭᱟᱜ ᱵᱷᱤᱰᱤᱭᱳ ᱨᱮ ᱮᱢᱟᱯᱮ, ᱱᱚᱝᱠᱟ ᱠᱟᱛᱮᱫ ᱜᱮ ᱡᱷᱚᱛᱚ ᱠᱚᱯᱤ ᱠᱟᱛᱮᱫ ᱮᱢᱟᱯᱮ᱾ ᱛᱚ ᱱᱚᱣᱟ ᱢᱤᱫᱴᱮᱱ ᱛᱟᱹᱨᱤᱠᱟ ᱠᱟᱱᱟ᱾ ᱯᱷᱨᱮᱱᱰ, ᱥᱮᱠᱮᱱᱰ ᱱᱚᱢᱵᱚᱨ ᱴᱤᱯᱥ ᱨᱮᱫᱚ ᱜᱩᱜᱩᱞ ᱨᱮ ᱦᱤᱡᱩᱜ ᱟᱵᱚ, ᱜᱩᱜᱩᱞ ᱨᱮ ᱦᱮᱡ ᱠᱟᱛᱮᱫ ᱜᱩᱜᱩᱞ ᱨᱮ ᱥᱟᱨᱪ ᱟᱵᱚ᱾ ᱥᱟᱵ ᱢᱮ ᱱᱤᱛᱚᱜ ᱤᱧ ᱱᱚᱰᱮ ᱵᱷᱤᱰᱤᱭᱳᱧ ᱥᱟᱨᱪᱟ, ᱡᱟᱦᱟᱱ ᱵᱷᱤᱰᱤᱭᱳᱧ ᱥᱟᱨᱪᱟ, ᱛᱚ ᱱᱚᱰᱮᱧ ᱚᱞᱟ, ᱛᱚ ᱱᱚᱰᱮ ᱟᱯᱮ ᱦᱚᱸ ᱱᱚᱝᱠᱟ ᱚᱞᱟᱯᱮ᱾ ᱥᱟᱵ ᱢᱮ ᱤᱧ ᱱᱚᱰᱮᱧ ᱚᱞᱟ ᱥᱟᱱᱛᱟᱞᱤ ᱵᱷᱤᱰᱤᱭᱳ, ᱥᱟᱵ ᱢᱮ ᱥᱟᱱᱛᱟᱞᱤ ᱵᱷᱤᱰᱤᱭᱳᱧ ᱚᱞ ᱠᱟᱫᱟ, ᱥᱟᱱᱛᱟᱞᱤ ᱵᱷᱤᱰᱤᱭᱳ ᱚᱞ ᱠᱟᱛᱮ ᱧᱮᱞ ᱯᱮ ᱚᱴᱳᱢᱮᱴᱤᱠᱞᱤ ᱱᱚᱰᱮ ᱦᱚᱸ ᱚᱱᱠᱟ ᱜᱮ ᱦᱟᱱᱟ ᱞᱮᱠᱟᱜᱮ, ᱯᱷᱟᱥᱴ ᱞᱮᱠᱟᱜᱮ ᱱᱚᱰᱮ ᱚᱴᱳᱢᱮᱴᱤᱠᱞᱤ ᱢᱟᱱᱮ ᱴᱮᱜᱽ ᱠᱚ ᱥᱳᱭᱟ, ᱡᱟᱦᱟᱱ ᱚᱞ ᱠᱚ ᱥᱳᱭᱟ, ᱱᱚᱣᱟ ᱦᱚᱸ ᱠᱚᱯᱤ ᱫᱟᱲᱮᱭᱟᱜᱼᱟ ᱯᱮ ᱱᱚᱰᱮ ᱠᱷᱚᱱᱟᱜ᱾ ᱠᱤ ᱟᱯᱮ ᱠᱚᱯᱤᱭᱟᱯᱮ, ᱵᱟᱝᱠᱷᱟᱱ ᱫᱚ ᱟᱯᱮ ᱱᱚᱰᱮ ᱚᱞ ᱠᱟᱛᱮ ᱟᱯᱮ ᱥᱟᱨᱪ ᱜᱚᱫ ᱠᱟᱜ ᱯᱮ᱾ ᱥᱟᱨᱪ ᱞᱮᱠᱷᱟᱱ ᱧᱮᱞ ᱯᱮ, ᱤᱧ ᱥᱟᱵ ᱢᱮ ᱥᱟᱱᱛᱟᱞᱤ ᱵᱷᱤᱰᱤᱭᱳᱧ ᱥᱟᱨᱪ ᱠᱮᱫᱟ, ᱥᱟᱨᱪ ᱞᱮᱠᱷᱟᱱ ᱱᱚᱝᱠᱟ ᱠᱟᱛᱮ ᱟᱯᱮ ᱞᱟᱛᱟᱨ ᱥᱮᱫ ᱦᱤᱡᱩᱜ ᱟᱯᱮ, ᱞᱟᱛᱟᱨ ᱥᱮᱫ ᱦᱮᱡ ᱠᱟᱛᱮ ᱧᱮᱞ ᱯᱮ ᱟᱯᱮ ᱚᱱᱠᱟ ᱧᱮᱞ ᱯᱮ ᱢᱳᱨ ᱥᱯᱮᱥᱤᱯᱷᱤᱠ ᱥᱟᱨᱪ, ᱢᱟᱱᱮ ᱡᱟᱦᱟᱸ ᱡᱟᱦᱟᱸᱛᱮ ᱨᱤᱞᱮᱴᱮᱰ ᱦᱚᱲ ᱥᱟᱨᱪ ᱜᱮᱭᱟ ᱠᱚ, ᱚᱱᱮ ᱚᱱᱟ ᱧᱩᱛᱩᱢ ᱧᱮᱞ ᱢᱮ ᱟᱯᱮ ᱥᱮ ᱱᱚᱰᱮ new Santali video 2000, Santali video DJ, Santali video film, Santali video DJ 2020, ᱱᱚᱝᱠᱟ ᱟᱯᱮ ᱞᱟᱛᱟᱨ ᱥᱮᱫ ᱟᱨᱚ ᱦᱤᱡᱩᱜ ᱟᱯᱮ, ᱞᱟᱛᱟᱨ ᱥᱮᱫ ᱦᱮᱡ ᱠᱟᱛᱮ ᱧᱮᱞ ᱯᱮ ᱱᱚᱝᱠᱟ ᱚᱠᱟ ᱨᱤᱞᱮᱴᱮᱰ ᱦᱚᱲ ᱠᱚ ᱥᱟᱨᱪ ᱜᱮᱭᱟ ᱠᱚ, ᱧᱮᱞ ᱯᱮ ᱱᱚᱰᱮ ᱚᱴᱳᱢᱮᱴᱤᱠᱞᱤ ᱞᱟᱛᱟᱨ ᱨᱮ ᱱᱚᱰᱮ ᱥᱳᱭᱟᱭ, ᱧᱮᱞ ᱯᱮ ᱨᱤᱞᱮᱴᱮᱰ ᱥᱟᱨᱪᱮᱥ᱾ ᱛᱚ ᱚᱱᱮ ᱚᱱᱟ ᱨᱤᱞᱮᱴᱮᱰ ᱦᱚᱲ ᱠᱚ ᱥᱟᱨᱪ ᱜᱮᱭᱟ ᱠᱚ᱾ ᱛᱚ ᱧᱮᱞ ᱢᱮ ᱟᱯᱮ ᱱᱚᱰᱮ ᱚᱴᱳᱢᱮᱴᱤᱠᱞᱤ ᱥᱳ ᱠᱟᱱᱟ new Santali video song, Santali video 2018, Santali, ᱚᱱᱠᱟ ᱨᱤᱞᱮᱴᱮᱰ ᱵᱷᱤᱰᱤᱭᱳ ᱦᱚᱲ ᱠᱚ ᱥᱟᱨᱪ ᱜᱮᱭᱟ ᱠᱚ᱾ ᱛᱚ ᱟᱯᱮ ᱚᱱᱮ ᱚᱱᱟ ᱴᱚᱯᱤᱠ ᱠᱚ, ᱢᱟᱱᱮ ᱚᱱᱮ ᱚᱱᱟ ᱞᱮᱠᱷᱟ ᱠᱚ ᱟᱯᱮ ᱱᱚᱰᱮ ᱠᱷᱚᱱᱟᱜ ᱥᱠᱨᱤᱱᱥᱚᱴ ᱦᱟᱛᱟᱣ ᱫᱟᱲᱮᱭᱟᱜᱼᱟ ᱯᱮ, ᱵᱟᱠᱷᱟᱱ ᱱᱚᱣᱟ ᱞᱮᱠᱷᱟ ᱠᱚ ᱢᱤᱫᱴᱟᱝ ᱠᱚᱯᱤ ᱠᱟᱛᱮᱫ ᱟᱯᱮᱭᱟᱜ ᱵᱷᱤᱰᱤᱭᱳ ᱨᱮᱱᱟᱜ ᱤᱭᱟᱹ ᱨᱮ ᱮᱢᱟᱯᱮ, ᱴᱮᱜᱽ ᱨᱮ᱾ ᱛᱚ ᱮᱢᱟᱯᱮ, ᱚᱱᱟ ᱠᱚ ᱠᱚᱯᱤ ᱠᱟᱛᱮᱫ ᱟᱯᱮ ᱱᱚᱣᱟ ᱢᱤᱫ, ᱚᱱᱟ 2 ᱱᱚᱢᱵᱚᱨ ᱛᱟᱹᱨᱤᱠᱟ ᱠᱟᱱᱟ᱾ ᱛᱟᱯᱚᱨ ᱮᱵᱟᱨᱮ ᱥᱟᱵ ᱢᱮ ᱡᱟᱦᱟᱸ ᱴᱚᱯᱤᱠ ᱞᱤᱭᱮᱢ ᱵᱷᱤᱰᱤᱭᱳ ᱠᱟᱫᱟᱢ, ᱟᱢ ᱱᱚᱣᱟ ᱴᱚᱯᱤᱠ ᱞᱤᱭᱮ ᱜᱮ ᱱᱚᱣᱟ ᱜᱩᱜᱩᱞ ᱨᱮᱢ ᱥᱟᱨᱪᱟ, ᱜᱩᱜᱩᱞ ᱨᱮ ᱥᱟᱨᱪ ᱠᱟᱛᱮ ᱱᱚᱣᱟ ᱴᱚᱯᱤᱠ ᱛᱮ ᱪᱮᱫ ᱪᱮᱫ ᱴᱮᱜᱽ ᱮᱢ ᱜᱟᱱᱚᱜᱼᱟ, ᱦᱚᱲ ᱠᱚ ᱪᱮᱫ ᱪᱮᱫ ᱥᱟᱨᱪ ᱞᱮᱠᱷᱟᱱ ᱟᱢᱟᱜ ᱵᱷᱤᱰᱤᱭᱳ ᱥᱟᱨᱪ ᱨᱮᱝᱠ ᱨᱮ ᱦᱮᱡ ᱫᱟᱲᱮᱭᱟᱜᱼᱟ᱾ ᱛᱚ ᱟᱯᱮ ᱚᱱᱟ ᱱᱚᱰᱮ ᱚᱞ ᱟᱯᱮ, ᱚᱞ ᱠᱟᱛᱮᱫ ᱟᱯᱮ ᱚᱸᱰᱮ ᱠᱷᱚᱱᱟᱜ ᱡᱟᱦᱟᱸ ᱜᱮ ᱴᱮᱜᱽ ᱩᱰᱩᱠᱚᱜᱼᱟ, ᱱᱚᱣᱟ ᱴᱮᱜᱽ ᱟᱯᱮᱭᱟᱜ ᱵᱷᱤᱰᱤᱭᱳ ᱨᱮ ᱞᱟᱜᱟᱭᱟᱯᱮ᱾ ᱛᱚ ᱛᱷᱟᱨᱰ ᱱᱚᱢᱵᱚᱨ ᱴᱤᱯᱥ ᱨᱮ ᱪᱟᱞᱟᱜ ᱟᱵᱚ᱾ ᱛᱚ ᱜᱟᱛᱮ ᱠᱚ, ᱛᱷᱟᱨᱰ ᱱᱚᱢᱵᱚᱨ ᱴᱤᱯᱥ ᱨᱮᱫᱚ ᱦᱤᱡᱩᱜ ᱟᱵᱚ, ᱥᱟᱵ ᱢᱮ ᱟᱯᱮ ᱤᱭᱩᱴᱩᱵᱽ ᱨᱮ ᱦᱤᱡᱩᱜ ᱟᱯᱮ, ᱤᱭᱩᱴᱩᱵᱽ ᱨᱮ ᱦᱮᱡ ᱠᱟᱛᱮ ᱥᱟᱵ ᱢᱮ ᱡᱟᱦᱟᱸ ᱵᱷᱤᱰᱤᱭᱳ ᱨᱮᱱᱟᱜ ᱜᱮ ᱟᱯᱮ ᱴᱮᱜᱽ ᱯᱮ ᱦᱟᱛᱟᱭᱟ ᱥᱮ ᱡᱟᱦᱟᱸ ᱵᱷᱤᱰᱤᱭᱳ ᱨᱮᱱᱟᱜ ᱴᱮᱜᱽ ᱯᱮ ᱦᱟᱛᱟᱭᱟ, ᱛᱚ ᱪᱮᱫ ᱞᱮᱠᱟ ᱠᱟᱛᱮ ᱦᱟᱛᱟᱭᱟᱯᱮ ᱥᱮ ᱪᱮᱫ ᱞᱮᱠᱟ ᱠᱟᱛᱮ ᱩᱰᱩᱠ ᱟᱯᱮ? ᱥᱟᱵ ᱢᱮ ᱤᱧ ᱚᱱᱮ ᱥᱟᱱᱤ ᱴᱩᱰᱩ ᱚᱱᱟ ᱡᱟᱦᱟᱸ ᱱᱤᱛᱚᱜ ᱵᱷᱤᱰᱤᱭᱳ ᱟᱲᱟᱜ ᱠᱟᱫᱟᱭ, ᱚᱱᱟ ᱨᱮᱱᱟᱜ ᱤᱧ ᱴᱮᱜᱽ ᱤᱧ ᱦᱟᱛᱟᱭᱟ᱾ ᱛᱚ ᱟᱯᱮ ᱱᱚᱰᱮ ᱦᱤᱡᱩᱜ ᱟᱯᱮ, ᱛᱚ ᱚᱱᱟ ᱛᱷᱨᱤ ᱰᱚᱴ ᱨᱮ ᱠᱞᱤᱠ ᱟᱯᱮ, ᱚᱱᱟ ᱛᱷᱨᱤ ᱰᱚᱴ ᱨᱮ ᱠᱞᱤᱠ ᱟᱯᱮ, ᱤᱧ ᱠᱞᱤᱠ ᱠᱮᱫᱟ, ᱱᱚᱣᱟ ᱥᱮᱭᱟᱨ ᱚᱯᱥᱮᱱ ᱢᱮᱱᱟᱜᱼᱟ ᱥᱮ, ᱥᱮᱭᱟᱨ ᱚᱯᱥᱮᱱ ᱨᱮ ᱴᱤᱯᱟᱹᱭᱟᱯᱮ, ᱥᱮᱭᱟᱨ ᱚᱯᱥᱮᱱ ᱨᱮ ᱴᱤᱯᱟᱹ ᱠᱟᱛᱮ ᱟᱯᱮ ᱱᱚᱰᱮ ᱠᱚᱯᱤ ᱞᱤᱝᱠ ᱜᱚᱫ ᱠᱟᱜᱼᱟ ᱯᱮ, ᱠᱚᱯᱤ ᱞᱤᱝᱠ ᱞᱮᱠᱷᱟᱱ ᱜᱮ ᱟᱯᱮ ᱰᱟᱭᱨᱮᱠᱴ ᱵᱮᱠ ᱟᱯᱮ, ᱰᱟᱭᱨᱮᱠᱴ ᱵᱮᱠ ᱠᱟᱛᱮ ᱟᱯᱮ ᱦᱤᱡᱩᱜ ᱟᱯᱮ ᱚᱠᱟᱨᱮ, ᱦᱤᱡᱩᱜ ᱟᱯᱮ ᱟᱯᱮ tag for you, tag for YouTube, ᱚᱱᱟᱴᱟᱜ ᱨᱮ ᱦᱤᱡᱩᱜ ᱟᱯᱮ᱾ ᱚᱱᱮ ᱚᱱᱟ ᱱᱤᱛᱚᱜ ᱧᱮᱞ ᱢᱮ ᱥᱮ, ᱚᱱᱮ ᱚᱱᱟᱴᱟᱜ ᱨᱮ ᱦᱤᱡᱩᱜ ᱟᱯᱮ, ᱴᱷᱤᱠ ᱜᱮᱭᱟ᱾ ᱤᱧ ᱱᱚᱣᱟᱴᱟᱜ ᱨᱮᱧ ᱦᱤᱡᱩᱜ ᱠᱟᱱᱟ᱾ ᱛᱚ ᱱᱚᱣᱟᱴᱟᱜ ᱨᱮ ᱦᱮᱡ ᱠᱟᱛᱮ ᱪᱤᱠᱟᱹᱭᱟᱯᱮ ᱟᱯᱮ? ᱦᱮᱡ ᱠᱟᱛᱮ ᱱᱚᱰᱮ ᱚᱱᱟ ᱥᱟᱨᱪ ᱵᱚᱠᱥ ᱦᱮᱱᱟᱜᱼᱟ ᱥᱮ, ᱱᱚᱰᱮ ᱥᱟᱨᱪ ᱵᱚᱠᱥ ᱨᱮ ᱚᱱᱟ ᱞᱤᱝᱠ ᱴᱟᱜ ᱯᱮᱥᱴ ᱜᱚᱫ ᱠᱟᱜ ᱯᱮ, ᱯᱮᱥᱴ ᱠᱟᱛᱮ ᱥᱟᱨᱪ ᱜᱚᱫ ᱠᱟᱜ ᱯᱮ᱾ ᱥᱟᱨᱪ ᱞᱮᱠᱷᱟᱱᱮ ᱪᱤᱠᱟᱹᱜᱼᱟ? ᱚᱴᱳᱢᱮᱴᱤᱠᱞᱤ ᱴᱮᱜᱽ, ᱡᱟᱦᱟᱸ ᱜᱮ ᱴᱮᱜᱽ ᱞᱟᱜᱟᱣ ᱠᱟᱛᱮ ᱱᱚᱰᱮ ᱚᱴᱳᱢᱮᱴᱤᱠᱞᱤ ᱥᱳᱭᱟᱭ᱾ ᱛᱚ ᱧᱮᱞ ᱢᱮ ᱟᱯᱮ ᱚᱴᱳᱢᱮᱴᱤᱠᱞᱤ ᱱᱚᱰᱮ ᱮᱰ ᱠᱚ ᱥᱳ ᱠᱮᱫᱟᱭ᱾ ᱛᱚ ᱚᱱᱟ ᱮᱰ ᱠᱚ ᱡᱟᱦᱟᱸ ᱜᱮ ᱥᱳ ᱠᱮᱫᱟ, ᱮᱵᱟᱨᱮ ᱱᱚᱰᱮ ᱠᱷᱚᱱᱟᱜ ᱚᱞ ᱴᱮᱠᱥᱴ ᱦᱮᱱᱟᱜ ᱥᱮ ᱞᱟᱛᱟᱨ ᱨᱮ, ᱞᱟᱛᱟᱨ ᱨᱮ ᱚᱞ ᱴᱮᱠᱥᱴ ᱠᱚᱯᱤ ᱜᱚᱫ ᱠᱟᱜ ᱯᱮ᱾ ᱛᱚ ᱠᱚᱯᱤ ᱠᱟᱛᱮᱫ ᱟᱯᱮᱭᱟᱜ ᱵᱷᱤᱰᱤᱭᱳ ᱨᱮ ᱮᱢ ᱜᱚᱫ ᱠᱟᱜ ᱯᱮ᱾ ᱛᱚ ᱟᱯᱮᱭᱟᱜ ᱵᱷᱤᱰᱤᱭᱳ ᱨᱮ ᱛᱚ ᱮᱢ ᱜᱚᱫ ᱠᱟᱜ ᱯᱮ᱾ ᱛᱚ ᱵᱩᱡᱽ ᱫᱟᱲᱮᱭᱟᱫᱟ ᱯᱮ ᱛᱮᱦᱮᱧᱟᱜ ᱵᱷᱤᱰᱤᱭᱳ ᱨᱮᱫᱚ ᱚᱠᱟ ᱯᱮᱭᱟ ᱴᱤᱯᱥ ᱤᱧ ᱥᱮᱭᱟᱨ ᱟᱫ ᱯᱮ ᱫᱚ᱾ ᱛᱚ ᱟᱥᱟᱭ ᱫᱟᱹᱧ ᱱᱤᱛᱚᱜ ᱫᱷᱟᱹᱵᱤᱡ ᱡᱩᱫᱤ ᱡᱟᱦᱟᱸᱭ ᱵᱷᱤᱰᱤᱭᱳ ᱧᱮᱞ ᱠᱟᱫᱟ ᱯᱮ, ᱟᱥᱟᱭ ᱫᱟᱹᱧ ᱟᱯᱮ ᱵᱩᱡᱽ ᱫᱟᱲᱮ ᱠᱟᱫᱟ ᱯᱮ᱾ ᱛᱚ ᱱᱚᱝᱠᱟᱱ ᱤᱭᱩᱴᱩᱵᱽ ᱨᱤᱞᱮᱴᱮᱰ ᱵᱷᱤᱰᱤᱭᱳ ᱧᱮᱞ ᱞᱟᱹᱜᱤᱫ ᱤᱧᱟᱹᱜ ᱥᱟᱶ ᱥᱮᱞᱮᱫ ᱛᱟᱦᱮᱸ ᱫᱚ ᱵᱟᱝ ᱯᱮ ᱦᱤᱲᱤᱧᱟ᱾ ᱛᱚ ᱜᱟᱛᱮ ᱠᱚ, ᱟᱥᱟᱭ ᱫᱟᱹᱧ ᱟᱯᱮ ᱵᱩᱡᱽ ᱫᱟᱲᱮ ᱠᱟᱫᱟ ᱯᱮ᱾ ᱛᱚ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾